ᱪᱮᱫ ᱟᱢ ᱵᱟᱹᱦᱩ ᱪᱷᱩᱨᱤ ᱛᱮᱢ ᱥᱚᱵᱚᱜ ᱜᱚᱡ ᱠᱮᱫᱮᱭᱟ? ᱦᱮᱸ, ᱥᱚᱵᱚᱜ ᱜᱚᱡ ᱠᱮᱫᱮᱭᱟᱹᱧ ᱤᱧ ᱵᱟᱹᱦᱩ ᱟᱢ ᱠᱷᱟᱹᱛᱤᱨ ᱛᱮ᱾ ᱪᱮᱫᱟᱜ ᱮᱱᱛᱮ ᱟᱞᱟᱝᱟᱜ ᱫᱩᱞᱟᱹᱲ ᱨᱮ ᱛᱷᱚᱲᱟ ᱜᱟᱱ ᱟᱠᱚᱴ ᱛᱟᱦᱮᱸ ᱠᱟᱱᱟ, ᱟᱫᱚ ᱱᱤᱛ ᱫᱚ ᱚᱱᱟ ᱟᱠᱚᱴ ᱫᱚᱧ ᱪᱟᱵᱟ ᱠᱮᱫᱟ᱾ ᱟᱞᱟᱝ ᱚᱱᱟ ᱫᱩᱞᱟᱹᱲ ᱫᱚ ᱯᱩᱨᱟᱹ ᱥᱟᱠᱥᱮᱥᱚᱜ ᱛᱟᱞᱟᱝᱟ ᱟᱨ ᱨᱟᱹᱥᱠᱟᱹ ᱨᱮᱞᱟᱝ ᱛᱟᱦᱮᱱᱟ᱾ ᱟᱢ ᱠᱷᱟᱹᱛᱤᱨ ᱛᱮ ᱤᱧ ᱵᱟᱹᱦᱩ ᱪᱷᱩᱨᱤ ᱛᱮᱧ ᱥᱚᱵᱚᱜ ᱜᱚᱡ ᱠᱮᱫᱮᱭᱟ᱾ ᱤᱧᱮᱢ ᱤᱫᱤᱭᱤᱧᱟ, ᱤᱧᱮᱢ ᱫᱚᱦᱚᱭᱤᱧᱟ, ᱟᱨᱦᱚᱸ ᱟᱢ ᱫᱚ ᱚᱠᱚᱭ ᱠᱩᱲᱤ ᱴᱷᱮᱱ ᱪᱚ ᱚᱱᱠᱟ ᱜᱮᱢ ᱧᱮᱞ ᱠᱩᱥᱤᱜᱼᱟ, ᱚᱠᱚᱭ ᱪᱚ ᱟᱨᱦᱚᱸ ᱢᱚᱡᱽ ᱧᱚᱜ ᱮᱢ ᱧᱮᱞ ᱠᱮᱫᱮᱭᱟ, ᱩᱱᱤ ᱴᱷᱮᱱ ᱧᱮᱞ ᱠᱩᱥᱤᱜᱼᱟ, ᱟᱨᱦᱚᱸ ᱟᱢ ᱫᱚ ᱩᱱᱤ ᱠᱷᱟᱹᱛᱤᱨ ᱛᱮ ᱤᱧᱮᱢ ᱜᱚᱡᱮᱧᱟ᱾ ᱵᱟᱝ, ᱤᱧ ᱫᱚ ᱟᱢ ᱴᱷᱮᱡ ᱫᱚ ᱡᱟᱶᱟᱭ ᱦᱚᱸ ᱵᱟᱹᱧ ᱡᱟᱶᱟᱭᱚᱜᱼᱟ ᱟᱨ ᱪᱟᱞᱟᱣ ᱦᱚᱸ ᱵᱟᱹᱧ ᱪᱟᱞᱟᱜᱼᱟ᱾ ᱟᱨᱮ! ᱟᱢ ᱫᱚ ᱟᱹᱰᱤ ᱱᱤᱨᱢᱟᱭᱟ ᱵᱟᱵᱟ ᱦᱚᱲ ᱠᱟᱱᱟᱢ᱾ ᱟᱯᱮ ᱫᱚ ᱵᱟᱵᱟ ᱦᱚᱲ ᱫᱚ ᱟᱭᱳ ᱛᱮᱜᱮ ᱵᱟᱯᱮ ᱵᱤᱜᱼᱟ᱾ ᱛᱤᱥ ᱵᱟᱹᱧ ᱯᱷᱳᱱ ᱞᱮᱫᱟ᱾ ᱦᱮᱸ, ᱦᱮᱞᱳ᱾ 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 ᱦᱮᱸ᱾ ᱪᱮᱫ ᱮᱢ ᱢᱮᱱᱫᱟ? ᱚ, ᱪᱮᱫ ᱤᱧ ᱢᱮᱱᱟ, ᱪᱮᱠᱟ ᱟᱞᱟᱝ ᱞᱟᱝ ᱜᱟᱛᱮ ᱦᱮᱣᱟᱭᱮᱱᱟ ᱡᱮ ᱟᱢ ᱵᱟᱝᱠᱷᱟᱱ ᱤᱧ ᱫᱚ ᱵᱟᱹᱧ ᱛᱟᱦᱮᱸ ᱫᱟᱲᱮᱭᱟᱜ ᱠᱟᱱᱟ᱾ ᱮᱠᱫᱚᱢ ᱵᱚᱞᱮ ᱥᱤᱧ ᱧᱤᱫᱟᱹ ᱟᱢᱜᱤᱧ ᱛᱩᱝᱠᱷᱤ, ᱫᱤᱥᱟᱹᱭᱮᱫ ᱢᱮᱭᱟ᱾ ᱡᱟᱦᱟᱸ ᱛᱤᱱᱟᱹᱜ ᱤᱧᱨᱮᱱ ᱵᱟᱹᱦᱩ ᱢᱮᱱᱟᱭ ᱨᱮᱦᱚᱸ, ᱩᱱᱤ ᱥᱮᱫ ᱫᱚ ᱢᱚᱱᱮ ᱜᱮ ᱵᱟᱝ ᱞᱟᱜᱟᱜ ᱠᱟᱱᱟ᱾ ᱢᱤᱫ ᱨᱚᱠᱚᱢ ᱟᱢ ᱥᱮᱫ ᱜᱮ ᱢᱚᱱᱮ ᱪᱟᱞᱟᱜ ᱠᱟᱱ ᱛᱤᱧᱟᱹ᱾ ᱚᱱᱟᱛᱤᱧ ᱢᱮᱱᱮᱫ ᱠᱟᱱᱟ, ᱟᱹᱜᱩ ᱢᱤᱭᱟᱹᱧ᱾ ᱤᱧ ᱫᱚ ᱢᱤᱫ ᱜᱷᱟᱹᱲᱤᱡ ᱟᱢ ᱵᱟᱹᱧ ᱧᱮᱞ ᱞᱮᱢ ᱠᱷᱟᱡ ᱤᱧ ᱫᱚ ᱵᱟᱹᱧ ᱛᱟᱦᱮᱸ ᱫᱟᱲᱮᱭᱟᱜ ᱠᱟᱱᱟ᱾ ᱟᱫᱚ ᱛᱮᱦᱮᱧ ᱜᱟᱯᱟ ᱨᱮᱜᱤᱧ ᱟᱹᱜᱩ ᱢᱮᱭᱟ, ᱚᱱᱟᱧ ᱜᱚᱴᱟᱣ ᱠᱟᱜᱼᱟ᱾ ᱴᱷᱤᱠ ᱜᱮᱭᱟ, ᱤᱫᱤᱭᱤᱧᱟᱢ᱾ ᱟᱫᱚ ᱪᱤᱠᱟ ᱠᱟᱛᱮᱢ ᱤᱫᱤᱭᱤᱧᱟ? ᱪᱤᱠᱟ ᱠᱟᱛᱮᱧ ᱤᱧ ᱫᱚ ᱟᱢ ᱵᱟᱹᱦᱩ ᱚᱲᱟᱜ ᱨᱮ ᱢᱮᱱᱟᱭ, ᱤᱧ ᱫᱚ ᱦᱤᱨᱚᱢ ᱪᱮᱛᱟᱱ ᱨᱮᱫᱚ ᱤᱧ ᱫᱚ ᱵᱚᱞᱚ ᱦᱚᱸ ᱵᱟᱹᱧ ᱵᱚᱞᱚᱜᱼᱟ᱾ ᱟᱨᱮ, ᱧᱮᱞ ᱢᱮ, ᱪᱮᱫ ᱫᱤᱥᱚᱢ ᱨᱮ ᱪᱷᱩᱴᱠᱤ ᱵᱟᱹᱴᱠᱤ ᱵᱟᱠᱚ ᱛᱟᱦᱮᱱ ᱠᱟᱱᱟ? ᱪᱷᱩᱴᱠᱤ ᱵᱟᱹᱴᱠᱤ ᱠᱚ ᱛᱟᱦᱮᱱ ᱠᱟᱱ ᱜᱮᱭᱟ᱾ ᱟᱫᱚ ᱩᱱᱤ ᱯᱟᱹᱦᱤᱞᱤᱡ ᱦᱚᱸ ᱛᱟᱦᱮᱱᱟ, ᱟᱢ ᱦᱚᱸᱢ ᱛᱟᱦᱮᱱᱟ, ᱪᱤᱠᱟᱹᱭᱮᱱᱟ? ᱪᱷᱩᱴᱠᱤ ᱵᱟᱹᱴᱠᱤ ᱠᱚ ᱛᱟᱦᱮᱱ ᱠᱟᱱ ᱜᱮᱭᱟ, ᱵᱟᱱᱟ ᱦᱚᱲᱤᱧ ᱫᱚᱦᱚ ᱵᱤᱱᱟ, ᱪᱮᱫ ᱟᱫᱚ? ᱤᱧ ᱫᱚ ᱢᱚᱴᱷᱮ ᱦᱚᱸ ᱵᱟᱹᱧ ᱛᱟᱦᱮᱱᱟ᱾ ᱪᱮᱫᱟᱜ? ᱤᱧ ᱨᱮᱱ ᱜᱚ ᱵᱟᱵᱟ ᱩᱱᱠᱤᱱ ᱪᱮᱫ ᱠᱤᱱ ᱢᱤᱛᱟᱹᱧᱟ? ᱟᱨ ᱦᱚᱲ ᱦᱚᱸ ᱪᱮᱫ ᱠᱚ ᱢᱮᱛᱟᱣ ᱠᱤᱱᱟ, ᱵᱚᱞᱮ ᱯᱷᱟᱞᱱᱟ ᱛᱩᱥᱠᱟᱹ ᱨᱮᱱ ᱦᱚᱯᱚᱱ ᱮᱨᱟ ᱫᱚ ᱦᱤᱨᱚᱢ ᱪᱮᱛᱟᱱ ᱨᱮᱭ ᱵᱚᱞᱚᱭᱮᱱᱟ᱾ ᱤᱧ ᱫᱚ ᱵᱟᱝ, ᱟᱢ ᱵᱟᱹᱦᱩ ᱵᱟᱹᱜᱤᱭᱮᱢ, ᱛᱚᱵᱮᱧ ᱵᱚᱞᱚᱜᱼᱟ᱾ ᱟᱨᱮ, ᱟᱢ ᱚᱱᱟ ᱠᱟᱛᱷᱟᱢ ᱢᱮᱱᱫᱟ, ᱟᱢ ᱵᱟᱹᱦᱩ ᱵᱟᱹᱜᱤᱭᱮᱢ, ᱤᱧ ᱫᱚ ᱤᱧ ᱵᱟᱹᱦᱩ ᱩᱱᱟᱹᱜ ᱤᱧ ᱫᱟᱞᱮ ᱠᱟᱱᱟ, ᱤᱧ ᱫᱩᱧ ᱢᱮᱱᱫᱟ ᱵᱚᱞᱮ ᱵᱟᱭ ᱛᱟᱦᱮᱱᱟ ᱱᱟᱦᱟᱜ, ᱫᱟᱞᱮᱭᱟᱹᱧ, ᱟᱠᱚ ᱚᱲᱟᱜ ᱮ ᱫᱟᱹᱲᱟ᱾ ᱫᱟᱹᱲ ᱜᱮ ᱵᱟᱭ ᱫᱟᱹᱲᱮᱫ ᱠᱟᱱᱟ᱾ ᱟᱢ ᱠᱷᱟᱹᱛᱤᱨ ᱛᱮ ᱞᱟᱦᱟ ᱠᱷᱚᱱ ᱮᱢ ᱢᱮᱱ ᱟᱹᱜᱩ ᱠᱟᱹᱫᱤᱧᱟ ᱵᱚᱞᱮ ᱩᱱᱤ ᱵᱟᱹᱜᱤᱭᱮᱢ, ᱩᱱᱤ ᱵᱟᱹᱜᱤᱭᱮᱢ᱾ ᱟᱨᱮ, ᱩᱱᱤ ᱵᱟᱹᱜᱤᱭᱮ ᱞᱟᱹᱜᱤᱫ ᱩᱱᱟᱹᱜ ᱤᱧ ᱫᱟᱞᱮ ᱠᱟᱱᱟ, ᱟᱠᱚ ᱚᱲᱟᱜ ᱜᱮ ᱵᱟᱭ ᱫᱟᱹᱲ, ᱫᱟᱹᱲ ᱜᱮ ᱵᱟᱭ ᱫᱟᱹᱲᱟ᱾ ᱢᱤᱫ ᱫᱚᱢ ᱛᱤᱧ ᱫᱟᱞ ᱨᱟᱹᱯᱩᱫ ᱞᱮᱫ ᱛᱟᱭᱟ, ᱛᱤᱧ ᱫᱟᱞ ᱨᱟᱹᱯᱩᱫ ᱞᱮᱫ ᱛᱟᱭᱟ᱾ ᱩᱱᱨᱮ ᱵᱟᱨ ᱫᱤᱱ ᱜᱟᱱᱮ ᱪᱟᱞᱟᱣᱱᱟ ᱟᱠᱚ ᱚᱲᱟᱜ, ᱚᱸᱰᱮ ᱠᱚ ᱨᱟᱱ ᱵᱟᱲᱟ ᱦᱚᱪᱚ ᱠᱮᱫᱮᱭᱟ, ᱟᱨᱦᱚᱸᱭ ᱦᱮᱡ ᱮᱱᱟ᱾ ᱫᱟᱹᱲ ᱜᱮ ᱵᱟᱭ ᱫᱟᱹᱲᱮᱫ ᱠᱟᱱᱟ, ᱟᱫᱚ ᱪᱤᱠᱟᱹᱭᱮ? ᱟᱨᱮ, ᱪᱷᱩᱴᱠᱤ ᱵᱟᱹᱴᱠᱤ ᱠᱚ ᱛᱟᱦᱮᱱ ᱠᱟᱱ ᱜᱮᱭᱟ, ᱟᱹᱜᱩ ᱢᱮᱭᱟ ᱪᱮ? ᱵᱟᱝ, ᱵᱟᱝ, ᱤᱧ ᱫᱚ ᱵᱟᱹᱧ ᱪᱟᱞᱟᱜᱼᱟ᱾ ᱟᱢ ᱵᱟᱹᱦᱩ ᱫᱚ ᱪᱮᱫ ᱫᱟᱞ ᱛᱮᱫᱚ ᱛᱷᱚᱲᱟᱭ ᱫᱟᱹᱲᱟ? ᱵᱟᱹᱜᱤᱭᱮᱢ, ᱵᱟᱹᱜᱤ ᱩᱛᱟᱹᱨᱮᱢ, ᱛᱚᱵᱮᱧ ᱪᱟᱞᱟᱜᱼᱟ᱾ ᱪᱮᱫ ᱪᱚ ᱟᱢ ᱦᱚᱸ᱾ ᱟᱨᱮ, ᱪᱷᱩᱴᱠᱤ ᱵᱟᱹᱴᱠᱤ ᱠᱚ ᱛᱟᱦᱮᱱ ᱠᱟᱱ ᱜᱮᱭᱟᱧ, ᱟᱹᱜᱩ ᱢᱮᱭᱟ, ᱵᱟᱱᱟ ᱦᱚᱲ ᱛᱟᱦᱮᱱ ᱵᱮᱱ᱾ ᱤᱧ ᱫᱚ ᱵᱟᱹᱧ ᱪᱟᱞᱟᱜᱼᱟ᱾ ᱤᱧ ᱫᱚ ᱦᱤᱨᱚᱢ ᱪᱮᱛᱟᱱ ᱨᱮᱫᱚ ᱵᱚᱞᱚ ᱦᱚᱸ ᱵᱟᱹᱧ ᱵᱚᱞᱚᱜᱼᱟ᱾ ᱦᱚᱲ ᱠᱚ ᱪᱮᱫ ᱠᱚ ᱢᱮᱛᱟᱣᱟᱹᱧᱟ, ᱛᱤᱱᱟᱹᱜ ᱠᱚ ᱨᱚᱲᱟ, ᱟᱨ ᱤᱧ ᱜᱚᱜᱚ ᱵᱟᱵᱟ ᱩᱱᱠᱤᱱ ᱦᱚᱸ ᱨᱚᱲ ᱠᱤᱱ ᱟᱸᱡᱚᱢᱟ᱾ ᱧᱮᱞ ᱢᱮ, ᱤᱧ ᱫᱚ ᱟᱢ ᱵᱟᱝᱠᱷᱟᱡ ᱵᱟᱹᱧ ᱛᱟᱦᱮᱸ ᱫᱟᱲᱮᱭᱟᱜᱼᱟ᱾ ᱴᱷᱤᱠ ᱜᱮᱭᱟ, ᱵᱟᱢ ᱛᱟᱦᱮᱱᱟ, ᱵᱟᱹᱜᱤᱭᱮᱢ, ᱩᱱᱤ ᱵᱟᱹᱜᱤᱭᱮᱢ, ᱤᱧ ᱪᱟᱞᱟᱜ ᱜᱮᱭᱟ᱾ ᱩᱱᱤᱧ ᱵᱟᱹᱜᱤ ᱞᱮᱠᱷᱟᱡ, ᱡᱟᱦᱟᱸ ᱞᱮᱠᱟᱛᱤᱧ ᱞᱟᱜᱟ ᱧᱤᱨ ᱞᱮᱠᱷᱟᱡ, ᱡᱮ ᱛᱟᱦᱮᱱ ᱜᱮᱭᱟᱢ ᱛᱷᱚᱨ ᱤᱧ ᱴᱷᱮᱡ? ᱦᱮᱸ, ᱛᱟᱦᱮᱱ ᱜᱤᱭᱟᱹᱧ᱾ ᱠᱮᱴᱮᱡ ᱠᱟᱛᱷᱟᱢ ᱢᱮᱛᱟᱹᱧ ᱠᱟᱱᱟ ᱛᱷᱚᱨ, ᱦᱮᱸ ᱠᱟᱱ ᱜᱮᱭᱟᱢ ᱛᱷᱚᱨ? ᱦᱮᱸ, ᱛᱟᱦᱮᱱ ᱜᱤᱭᱟᱹᱧ᱾ ᱩᱱᱤ ᱢᱟ ᱩᱱᱟᱹᱜ ᱤᱧ ᱫᱟᱞ ᱨᱟᱹᱯᱩᱫ ᱠᱮᱫᱮᱭᱟ ᱛᱤ ᱦᱚᱸ, ᱡᱟᱦᱟᱸ ᱛᱤᱨᱮ ᱩᱱᱟᱹᱜ ᱤᱧ ᱫᱟᱞᱮᱭᱟ, ᱮᱱᱦᱚᱸ ᱟᱠᱚ ᱚᱲᱟᱜ ᱛᱮ ᱵᱟᱭ ᱫᱟᱹᱲᱟ᱾ ᱡᱟᱦᱟᱱᱟᱜ ᱵᱟᱝ ᱡᱟᱦᱟᱱᱟᱜ ᱩᱯᱟᱹᱭ ᱠᱟᱛᱮ ᱩᱱᱤ ᱡᱟᱦᱟᱸ ᱞᱮᱠᱟ ᱛᱮᱜᱮ ᱤᱧ ᱴᱷᱮᱱ ᱠᱷᱚᱱᱤᱧ ᱚᱪᱚᱜᱮᱭᱟ᱾ ᱛᱚᱵᱮ ᱠᱟᱛᱷᱟᱢ ᱤᱢᱟᱹᱧ ᱠᱟᱱᱟ? ᱦᱮᱸ᱾ ᱵᱚᱞᱮᱢ ᱛᱟᱦᱮᱱ ᱜᱮᱭᱟ ᱛᱷᱚᱨ ᱤᱧ ᱴᱷᱮᱡ? ᱦᱮᱸ, ᱛᱟᱦᱮᱱ ᱜᱤᱭᱟᱹᱧ᱾ ᱦᱤᱡᱩᱜ ᱜᱮᱭᱟᱢ? ᱦᱮᱸ, ᱥᱟᱹᱨᱤ ᱥᱟᱹᱨᱤᱧ ᱢᱮᱛᱟᱢ ᱠᱟᱱᱟ᱾ ᱱᱚᱣᱟ ᱠᱟᱱᱴᱷᱟᱲ ᱫᱟᱨᱮ ᱨᱮ ᱡᱚᱴᱮᱫ ᱠᱟᱛᱮ ᱤᱧ ᱢᱮᱱᱮᱫ ᱠᱟᱱᱟ, ᱦᱮᱡ ᱠᱮᱫᱟᱢ ᱛᱷᱚᱨ? ᱦᱮᱸ᱾ ᱴᱷᱤᱠ ᱜᱮᱭᱟ, ᱡᱟᱦᱟᱸ ᱞᱮᱠᱟᱛᱮ ᱩᱱᱤᱧ ᱵᱟᱹᱜᱤᱭᱮᱭᱟ ᱟᱨ ᱥᱮ ᱡᱟᱦᱟᱱᱟᱜ ᱤᱧ ᱠᱩᱨᱩᱢᱩᱴᱩᱭᱟ, ᱟᱨ ᱤᱱᱟᱹ ᱠᱟᱛᱮ ᱟᱢᱤᱧ ᱟᱹᱜᱩ ᱢᱮᱭᱟ, ᱦᱳᱭ? ᱦᱮᱸ, ᱟᱨ ᱴᱷᱤᱠ ᱵᱟᱲᱟᱭ ᱜᱮᱭᱟᱢ, ᱵᱟᱨᱭᱟ ᱠᱩᱲᱤ ᱜᱤᱫᱽᱨᱟᱹ ᱢᱮᱱᱟᱜ ᱠᱤᱱᱟ ᱟᱨ ᱢᱤᱫᱴᱟᱝ ᱠᱚᱲᱟ ᱜᱤᱫᱽᱨᱟᱹ᱾ ᱮᱱᱦᱚᱸᱢ ᱠᱩᱥᱤᱜ ᱠᱟᱱ ᱜᱮᱭᱟ ᱛᱷᱚᱨ? ᱦᱮᱸ, ᱠᱩᱥᱤᱜ ᱠᱟᱱ ᱜᱤᱭᱟᱹᱧ᱾ ᱦᱮᱸ, ᱢᱮᱱ ᱢᱟᱠᱚ ᱢᱮᱱᱟ, ᱫᱩᱞᱟᱹᱲ ᱫᱚ ᱵᱟᱝ ᱫᱚ ᱚᱲᱟᱜ ᱫᱩᱣᱟᱹᱨ ᱠᱚ ᱵᱟᱪᱷᱟᱣᱟ, ᱵᱟᱝ ᱫᱚ ᱦᱚᱲ ᱠᱚ ᱵᱟᱪᱷᱟᱣᱟ, ᱵᱟᱝ ᱫᱚ ᱡᱟᱦᱟᱱᱟᱜ ᱠᱚ ᱵᱟᱪᱷᱟᱣᱟ᱾ ᱫᱩᱞᱟᱹᱲ ᱦᱩᱭ ᱞᱮᱱᱠᱷᱟᱡ ᱫᱚ ᱪᱮᱫ ᱦᱚᱸ ᱵᱟᱠᱚ ᱧᱮᱞᱟ, ᱟᱠᱚ ᱢᱤᱫ ᱛᱮᱠᱚ ᱛᱟᱦᱮᱱ ᱜᱮᱭᱟ, ᱥᱮ ᱵᱟᱝ? ᱵᱟᱠᱷᱟᱡ ᱫᱚ᱾ ᱥᱟᱹᱨᱤᱜᱮ ᱯᱩᱨᱟᱹᱯᱩᱨᱤ ᱠᱟᱛᱷᱟᱢ ᱤᱢᱟᱹᱧ ᱠᱟᱱᱟ ᱛᱷᱚ? ᱦᱮᱸ᱾ ᱴᱷᱤᱠ ᱜᱮᱭᱟ, ᱤᱧ ᱵᱟᱹᱦᱩ ᱡᱟᱦᱟᱸ ᱞᱮᱠᱟ ᱛᱮᱜᱮ ᱩᱱᱤᱧ ᱵᱟᱹᱜᱤᱭᱮᱭᱟ ᱥᱮ ᱪᱮᱫ ᱤᱧ ᱪᱤᱠᱟᱹᱭᱟ, ᱪᱤᱠᱟᱹᱭᱟᱹᱧ, ᱟᱪᱪᱷᱟ, ᱚᱱᱟ ᱫᱚ ᱤᱧᱤᱧ ᱵᱟᱲᱟᱭᱟ᱾ ᱦᱮᱸ᱾ ᱛᱚᱵᱮ ᱠᱟᱛᱷᱟᱢ ᱤᱢᱟᱹᱧ ᱠᱟᱱᱟ ᱛᱷᱚᱨ? ᱦᱮᱸ, ᱠᱟᱛᱷᱟᱧ ᱮᱢᱟᱢ ᱠᱟᱱᱟ, ᱡᱟᱹᱨᱩᱲ ᱛᱮ ᱵᱚᱞᱮ᱾ ᱩᱱᱤ ᱵᱟᱹᱜᱤᱭᱮᱢ ᱟᱨ ᱤᱧ ᱟᱢ ᱴᱷᱮᱱ ᱤᱧ ᱛᱟᱦᱮᱱᱟ᱾ ᱴᱷᱤᱠ, ᱴᱷᱤᱠ ᱜᱮᱭᱟ᱾ ᱢᱟ ᱛᱚᱵᱮᱧ ᱫᱚᱦᱚᱭᱮᱫᱟ, ᱦᱳᱭ? ᱦᱮᱸ᱾ ᱱᱩᱭ ᱠᱩᱲᱤ ᱨᱮ ᱩᱱᱟᱹᱜ ᱤᱧ ᱠᱩᱥᱤᱭ ᱠᱟᱱᱟ, ᱧᱮᱞᱚᱜ ᱨᱮ ᱮᱥᱮᱞ ᱥᱟᱯᱷᱟ ᱢᱮᱱᱟᱭᱟ, ᱤᱧ ᱵᱟᱹᱦᱩ ᱠᱷᱚᱱ ᱫᱚ 10 ᱜᱩᱱᱟ ᱢᱚᱡᱽ ᱠᱩᱲᱤ ᱠᱟᱱᱟᱭ᱾ ᱟᱨ ᱤᱧ ᱵᱟᱹᱦᱩ ᱠᱷᱚᱱ ᱩᱱᱟᱹᱜ ᱢᱚᱡᱽ ᱠᱩᱲᱤ ᱠᱟᱱᱟᱭ, ᱩᱱᱤ ᱨᱮ ᱩᱱᱟᱹᱜ ᱤᱧ ᱠᱩᱥᱤᱭ ᱠᱟᱱᱟ, ᱢᱮᱱᱠᱷᱟᱱ ᱦᱤᱨᱚᱢ ᱪᱮᱛᱟᱱ ᱨᱮ ᱵᱚᱞᱚᱜ ᱵᱟᱭ ᱨᱮᱵᱮᱱᱚᱜ ᱠᱟᱱᱟ᱾ ᱢᱮᱱᱫᱟ, ᱩᱱᱤ ᱵᱟᱹᱜᱤᱭᱮᱢ, ᱛᱚᱵᱮ ᱟᱱ ᱛᱮᱜᱮ ᱤᱧ ᱫᱚ ᱚᱸᱰᱮᱧ, ᱟᱢ ᱴᱷᱮᱱᱤᱧ ᱪᱟᱞᱟᱜᱼᱟ, ᱟᱢ ᱴᱷᱮᱱᱤᱧ ᱡᱟᱶᱟᱭᱚᱜᱼᱟ, ᱟᱨ ᱠᱷᱟᱡ ᱫᱚ ᱵᱟᱝ᱾ ᱟᱨ ᱩᱱᱟᱹᱜ ᱤᱧ ᱵᱟᱹᱦᱩᱧ ᱫᱟᱞᱮ ᱠᱟᱱᱟ, ᱦᱟᱺᱰᱤ ᱧᱩ ᱵᱩᱞ ᱠᱟᱛᱮ ᱩᱱᱟᱹᱜ ᱤᱧ ᱫᱟᱞᱮ ᱠᱟᱱᱟ, ᱮᱱᱦᱚᱸ ᱟᱠᱚ ᱚᱲᱟᱜ ᱵᱟᱭ ᱫᱟᱹᱲᱮᱫ ᱠᱟᱱᱟ, ᱪᱟᱞᱟᱣ ᱜᱮ ᱵᱟᱭ ᱪᱟᱞᱟᱜ ᱠᱟᱱᱟ᱾ ᱪᱮᱫ ᱤᱧ ᱪᱤᱠᱟᱹᱭᱟ? ᱮᱠ ᱠᱟᱢ ᱠᱟᱨᱚ, ᱤᱧ ᱵᱟᱹᱦᱩ ᱡᱩᱫᱤ ᱤᱧᱟᱹᱜ ᱚᱲᱟᱜ ᱨᱮ ᱛᱟᱦᱮᱱ ᱠᱷᱟᱱ, ᱱᱩᱭ ᱠᱩᱲᱤ ᱢᱟ ᱵᱟᱭ ᱠᱩᱥᱤᱭᱟᱹᱧᱟ ᱟᱨ ᱵᱟᱹᱧ ᱟᱹᱜᱩ ᱫᱟᱲᱮᱭᱟᱭᱟ᱾ ᱢᱤᱫᱴᱮᱱ ᱜᱮ ᱩᱯᱟᱹᱭ ᱢᱮᱱᱟᱜᱼᱟ, ᱩᱱᱤ ᱫᱚ ᱡᱟᱦᱟᱸ ᱥᱮᱫ ᱤᱧ ᱪᱟᱞᱟᱜᱼᱟ, ᱤᱧ ᱵᱟᱹᱦᱩ ᱛᱟᱹᱞᱤᱧ, ᱟᱨ ᱚᱱᱛᱮ ᱨᱮ ᱪᱷᱩᱨᱤ ᱛᱮᱧ ᱥᱚᱵᱚᱜ ᱜᱚᱡᱮᱭᱟ᱾ ᱟᱹᱞᱤᱧ ᱢᱚᱛᱚ ᱛᱟᱦᱮᱱ ᱚᱠᱛᱮ ᱨᱮᱜᱮ ᱪᱷᱩᱨᱤ ᱛᱮᱧ ᱥᱚᱵᱚᱜ ᱜᱚᱡᱮᱭᱟ ᱟᱨᱤᱧ ᱧᱤᱨ ᱵᱟᱹᱜᱤᱭᱮᱭᱟ, ᱟᱨᱤᱧ ᱧᱤᱨ ᱵᱟᱹᱜᱤᱭᱮᱭᱟ᱾ ᱟᱨ ᱛᱟᱭᱚᱢ ᱛᱮ ᱤᱧ ᱜᱤᱧ ᱦᱟᱞᱞᱟᱭᱟ ᱡᱮ ᱤᱧ ᱵᱟᱹᱦᱩ ᱚᱠᱚᱭ ᱪᱚᱠᱚ ᱜᱚᱡ ᱠᱮᱫᱮᱭᱟ, ᱚᱠᱚᱭ ᱪᱚᱠᱚ ᱜᱚᱡ ᱠᱮᱫᱮᱭᱟ᱾ ᱟᱨ ᱚᱱᱟ ᱛᱟᱭᱚᱢ ᱱᱩᱭ ᱪᱮᱨᱦᱟ ᱠᱩᱲᱤ ᱤᱧᱟᱹᱜ ᱵᱟᱠᱷᱚᱞ ᱛᱤᱧ ᱟᱹᱜᱩᱭᱮᱭᱟ᱾ ᱟᱨ ᱡᱟᱭᱡᱩᱜᱽ ᱦᱮᱥᱮᱡ ᱥᱮᱠᱨᱮ ᱠᱩᱥᱤ ᱨᱟᱹᱥᱠᱟᱹ ᱨᱮᱞᱤᱧ ᱛᱟᱦᱮᱱᱟ᱾ ᱱᱚᱣᱟᱧ ᱠᱟᱹᱢᱤᱭᱟ᱾ ᱪᱮᱫᱟᱜ ᱱᱩᱭ ᱤᱧ ᱵᱟᱹᱦᱩ ᱜᱮ ᱤᱧᱟᱹᱜ ᱚᱲᱟᱜ ᱫᱚ ᱮᱥᱮᱫ ᱟᱠᱟᱫᱟ, ᱤᱧᱟᱹᱜ ᱚᱲᱟᱜ ᱮ ᱮᱥᱮᱫ ᱟᱠᱟᱫᱟ᱾ ᱩᱱᱤ ᱵᱟᱭ ᱪᱟᱞᱟᱜᱼᱟ᱾ ᱪᱮᱫᱟᱜ ᱮᱱᱛᱮ ᱢᱤᱫᱴᱮᱱ ᱠᱚᱲᱟ ᱜᱤᱫᱽᱨᱟᱹ ᱢᱮᱱᱟᱭ ᱛᱟᱹᱞᱤᱧᱟ, ᱵᱟᱨᱭᱟ ᱠᱩᱲᱤ ᱜᱤᱫᱽᱨᱟᱹ᱾ ᱚᱱᱟᱛᱮ ᱯᱩᱨᱟᱹ ᱱᱚᱣᱟ ᱚᱲᱟᱜ ᱨᱮ ᱨᱟᱹᱱᱤ ᱞᱮᱠᱟ ᱢᱮᱱᱟᱭᱟ᱾ ᱩᱱᱟᱹᱜ ᱤᱧ ᱫᱟᱞᱮ ᱠᱟᱱ ᱨᱮᱦᱚᱸ ᱵᱟᱭ ᱫᱟᱹᱲᱮᱫ ᱠᱟᱱᱟ᱾ ᱱᱩᱭ ᱵᱟᱹᱧ ᱜᱚᱡ ᱞᱮᱠᱷᱟᱡ ᱩᱱᱤ ᱮᱴᱟᱜ ᱠᱩᱲᱤ ᱫᱚ ᱵᱟᱹᱧ ᱟᱹᱜᱩ ᱫᱟᱲᱮᱭᱟᱭᱟ᱾ ᱪᱮᱫᱟᱜ ᱩᱱᱤ ᱠᱩᱲᱤ ᱫᱚ ᱚᱞᱚᱜ ᱯᱟᱲᱦᱟᱜ ᱠᱩᱲᱤ ᱠᱟᱱᱟᱭ ᱟᱨ ᱮᱥᱮᱨ ᱥᱟᱯᱷᱟ ᱠᱩᱲᱤ ᱠᱟᱱᱟᱭ᱾ ᱱᱩᱭ ᱜᱚᱡᱮ ᱛᱮᱜᱮ ᱦᱩᱭᱩᱜ ᱛᱤᱧᱟ᱾ ᱴᱷᱤᱠ ᱜᱮᱭᱟ, ᱚᱠᱚᱭ ᱦᱚᱸ ᱵᱟᱠᱚ ᱟᱸᱡᱚᱢ ᱠᱟᱫᱟ᱾ ᱴᱷᱤᱠ ᱜᱮᱭᱟ, ᱱᱤᱛᱤᱧ ᱪᱟᱞᱟᱜᱼᱟ ᱟᱨ ᱡᱟᱦᱟᱸ ᱥᱮᱫ ᱤᱧ ᱪᱟᱞᱟᱜᱼᱟ ᱥᱟᱦᱟᱱ ᱥᱮᱸᱫᱽᱨᱟ ᱢᱮᱱᱛᱮ, ᱟᱨ ᱤᱧ ᱫᱚ ᱦᱚᱲ ᱴᱷᱮᱡ ᱫᱚ ᱵᱟᱹᱧ ᱧᱮᱞ ᱦᱚᱪᱚᱜᱼᱟ ᱩᱱᱤ ᱥᱟᱶᱛᱮᱧ ᱪᱟᱞᱟᱜ ᱠᱟᱱᱟ ᱢᱮᱱᱛᱮ᱾ ᱟᱨ ᱚᱱᱛᱮ ᱨᱮ ᱥᱮᱱ ᱠᱟᱛᱮ ᱪᱷᱩᱨᱤ ᱛᱮᱧ ᱥᱚᱵᱚᱜ ᱜᱚᱡᱮᱭᱟ᱾ ᱱᱚᱣᱟ ᱩᱯᱟᱹᱭ ᱜᱮ ᱥᱟᱠᱥᱮᱥᱚᱜ ᱛᱤᱧᱟ᱾ ᱦᱟᱯᱮᱧ ᱪᱟᱞᱟᱣ ᱞᱮᱱ ᱜᱮ᱾ ᱡᱟᱦᱟᱸᱭ ᱠᱩᱲᱤ ᱴᱷᱮᱱᱮᱢ ᱫᱩᱞᱟᱹᱲ ᱞᱮᱠᱷᱟᱱ ᱡᱟᱱ ᱮᱢᱚᱜ ᱦᱚᱸ ᱛᱮᱭᱟᱨᱚᱜ ᱢᱮ, ᱛᱚᱵᱮ ᱟᱱ ᱛᱮᱜᱮ ᱚᱱᱟ ᱫᱩᱞᱟᱹᱲ ᱫᱚ ᱥᱟᱠᱥᱮᱥᱚᱜᱼᱟ᱾ ᱟᱨ ᱟᱢᱟᱜ ᱡᱤᱣᱤ ᱮᱢᱚᱜ ᱵᱟᱢ ᱥᱟᱦᱚᱥᱟ, ᱫᱩᱞᱟᱹᱲ ᱫᱚ ᱵᱟᱝ ᱥᱟᱠᱥᱮᱥᱚᱜᱼᱟ᱾ ᱢᱮᱱᱠᱷᱟᱱ ᱚᱠᱚᱭ ᱠᱩᱲᱤ ᱴᱷᱮᱱᱤᱧ ᱫᱩᱞᱟᱹᱲ ᱠᱟᱫᱟ, ᱢᱤᱫᱴᱮᱱ ᱜᱮ ᱨᱩᱠᱟᱣᱟᱴ ᱢᱮᱱᱟᱜᱼᱟ, ᱤᱧ ᱵᱟᱹᱦᱩ᱾ ᱤᱧ ᱵᱟᱹᱦᱩ ᱠᱷᱟᱹᱛᱤᱨ ᱛᱮ ᱩᱱᱤ ᱠᱩᱲᱤ ᱦᱤᱡᱩᱜ ᱵᱟᱭ ᱨᱮᱵᱮᱱᱚᱜ ᱠᱟᱱᱟ ᱟᱨ ᱤᱧ ᱴᱷᱮᱱ ᱵᱟᱭ ᱡᱟᱶᱟᱭᱚᱜ ᱠᱟᱱᱟ᱾ ᱢᱤᱫᱴᱮᱱ ᱜᱮ ᱩᱯᱟᱹᱭ ᱢᱮᱱᱟᱜᱼᱟ, ᱤᱧ ᱵᱟᱹᱦᱩᱧ ᱱᱚᱣᱟ ᱪᱷᱩᱨᱤ ᱛᱮᱧ ᱠᱷᱟᱞᱟᱥ ᱜᱚᱫ ᱠᱟᱭᱟ, ᱮᱸᱰᱮᱠᱷᱟᱱ ᱟᱹᱞᱤᱧᱟᱜ ᱫᱩᱞᱟᱹᱲ ᱫᱚ ᱥᱟᱠᱥᱮᱥᱚᱜ ᱛᱟᱹᱞᱤᱧᱟ᱾ ᱤᱧ ᱵᱟᱹᱦᱩ ᱛᱮᱦᱮᱧ ᱯᱟᱦᱞᱟ ᱡᱚᱜ ᱮ ᱪᱟᱞᱟᱣ ᱠᱟᱱᱟ, ᱥᱟᱠᱟᱢ ᱡᱚᱜ ᱮ ᱪᱟᱞᱟᱣ ᱠᱟᱱᱟ᱾ ᱚᱸᱰᱮᱧ ᱪᱟᱞᱟᱜᱼᱟ ᱟᱨ ᱦᱟᱹᱯᱤ ᱦᱟᱹᱯᱤ ᱛᱮ ᱱᱚᱣᱟ ᱪᱷᱩᱨᱤ ᱛᱮᱧ ᱥᱚᱵᱚᱜ ᱜᱚᱡᱮᱭᱟ ᱟᱨ ᱚᱸᱰᱮ ᱜᱤᱧ ᱧᱤᱨ ᱵᱟᱹᱜᱤᱭᱮᱭᱟ᱾ ᱟᱨ ᱤᱱᱟᱹ ᱛᱟᱭᱚᱢ ᱩᱱᱤ ᱠᱩᱲᱤᱧ ᱟᱹᱜᱩᱭᱮᱭᱟ ᱟᱨ ᱱᱚᱣᱟ ᱫᱩᱞᱟᱹᱲ ᱫᱚ ᱯᱩᱨᱟᱹ ᱥᱟᱠᱥᱮᱥ ᱦᱩᱭᱩᱜ ᱛᱟᱹᱞᱤᱧᱟ ᱟᱨ ᱫᱷᱟᱹᱨᱛᱤ ᱴᱩᱰᱟᱹᱝ ᱵᱷᱩᱨ ᱦᱮᱥᱮᱡ ᱥᱮᱠᱨᱮᱡ ᱞᱤᱧ ᱛᱟᱦᱮᱱᱟ᱾ ᱦᱟᱯᱮᱧ ᱪᱟᱞᱟᱣ ᱞᱮᱱ ᱜᱮ, ᱵᱤᱨ ᱛᱮ ᱪᱟᱞᱟᱣ ᱠᱟᱱᱟ ᱯᱟᱞᱦᱟ ᱡᱚᱜ, ᱤᱧ ᱪᱟᱞᱟᱜ ᱠᱟᱱᱟ᱾ ᱵᱤᱴᱤ ᱟᱭ ᱵᱟᱵᱟ, ᱱᱚᱣᱟ ᱫᱚ ᱪᱮᱫ ᱮᱢ ᱪᱮᱠᱟ ᱠᱤᱫᱤᱧᱟ? ᱯᱮᱭᱟ ᱰᱷᱮᱨ ᱜᱤᱫᱽᱨᱟᱹ ᱢᱮᱱᱟᱜ ᱠᱚ ᱛᱟᱞᱟᱝᱟ᱾ ᱵᱤᱴᱤ ᱟᱡ ᱵᱟᱵᱟ, ᱪᱮᱫ ᱛᱮ ᱡᱤᱣᱤ ᱫᱚ ᱵᱟᱹᱧ ᱯᱩᱨᱚᱱ ᱦᱚᱪᱚ ᱞᱮᱫ ᱛᱟᱢᱟ᱾ ᱵᱤᱴᱤ ᱟᱡ ᱵᱟᱵᱟ, ᱚᱱᱟᱛᱮ ᱤᱧᱟᱜ ᱡᱤᱣᱤ ᱫᱚ ᱛᱤᱦᱤᱧ ᱫᱚᱢ ᱜᱚᱡ ᱠᱮᱫ ᱛᱤᱧᱟ, ᱚᱲᱟᱜ ᱨᱮᱢ ᱱᱚᱥᱴᱚ ᱠᱮᱫ ᱛᱤᱧᱟ, ᱵᱤᱴᱤ ᱟᱡ ᱵᱟᱵᱟ, ᱵᱤᱴᱤ ᱟᱡ ᱵᱟᱵᱟ᱾ ᱢᱮᱱᱠᱷᱟᱱ ᱢᱟ, ᱩᱱᱠᱩ ᱟᱢᱨᱮᱱ ᱜᱤᱫᱽᱨᱟᱹ, ᱟᱢᱨᱮᱱ ᱩᱱᱠᱩ ᱯᱮᱱᱮ ᱜᱤᱫᱽᱨᱟᱹ, ᱟᱞᱟᱝ ᱨᱮᱱ ᱩᱱᱠᱩ ᱜᱤᱫᱽᱨᱟᱹ, ᱟᱨ ᱟᱢ ᱱᱚᱣᱟ ᱫᱷᱟᱹᱨᱛᱤ ᱨᱮ ᱥᱩᱞᱩᱠ ᱵᱟᱲᱮ ᱛᱟᱦᱮᱱ ᱯᱮ᱾ ᱟᱨ ᱩᱱᱠᱩ ᱜᱤᱫᱽᱨᱟᱹ ᱛᱟᱞᱟᱝ ᱱᱟᱯᱟᱭ ᱛᱮ ᱛᱟᱦᱮᱱ ᱯᱮ᱾ ᱢᱮᱱᱠᱷᱟᱱ ᱛᱤᱦᱤᱧ ᱫᱚ ᱤᱧᱟᱹᱜ ᱡᱤᱣᱤ ᱫᱚ ᱜᱚᱡ ᱠᱮᱫ ᱛᱤᱧᱟ, ᱜᱚᱡ ᱠᱮᱫ ᱛᱤᱧᱟ᱾ ᱛᱤᱦᱤᱧ ᱫᱚ ᱱᱚᱣᱟ ᱫᱷᱩᱲᱤ ᱫᱷᱟᱹᱨᱛᱤ ᱫᱚ ᱤᱧ ᱫᱚ ᱵᱟᱹᱜᱤᱭᱟᱜ ᱠᱟᱹᱱᱟᱹᱧ᱾ ᱵᱤᱴᱤ ᱟᱡ ᱵᱟᱵᱟ, ᱵᱟᱹᱜᱤᱭᱟᱜ ᱠᱟᱹᱱᱟᱹᱧ᱾ ᱟᱹᱰᱤ ᱠᱩᱥᱤᱧ ᱟᱹᱭᱠᱟᱹᱣᱮᱫ ᱠᱟᱱᱟ ᱱᱚᱣᱟ ᱨᱟᱹᱥᱠᱟᱹ ᱠᱷᱚᱵᱚᱨ ᱩᱱᱤ ᱤᱧᱨᱮᱱ ᱫᱩᱞᱟᱹᱲ ᱜᱟᱛᱮᱧ ᱞᱟᱹᱭᱟᱭ ᱞᱟᱹᱜᱤᱫ᱾ ᱤᱧ ᱵᱟᱹᱦᱩᱧ ᱜᱚᱡ ᱠᱮᱫᱮᱭᱟ ᱟᱨ ᱱᱤᱛᱚᱜ ᱩᱱᱤ ᱤᱧᱨᱮᱱ ᱫᱩᱞᱟᱹᱲ ᱜᱟᱛᱮ ᱤᱧᱟᱹᱜ ᱚᱲᱟᱜ ᱛᱤᱧ ᱟᱹᱜᱩᱭᱮᱭᱟ ᱟᱨ ᱦᱮᱥᱮᱡ ᱥᱮᱠᱨᱮᱡ ᱨᱟᱹᱥᱠᱟᱹ ᱨᱮᱞᱤᱧ ᱛᱟᱦᱮᱱᱟ᱾ ᱦᱟᱯᱮᱧ ᱞᱟᱹᱭᱟᱭ ᱞᱟᱹᱜᱤᱫ, ᱦᱟᱯᱮᱧ ᱯᱷᱳᱱᱤᱧ ᱞᱟᱜᱟᱣ ᱞᱟᱹᱜᱤᱫ᱾ ᱚᱠᱚᱭ ᱦᱚᱸ ᱵᱟᱠᱚ ᱧᱮᱞᱮᱧ ᱠᱟᱱᱟ᱾ ᱴᱷᱤᱠ ᱜᱮᱭᱟ, ᱯᱷᱳᱱᱤᱧ ᱞᱟᱜᱟᱣ ᱞᱟᱹᱜᱤᱫ᱾ ᱦᱮᱸ, ᱦᱮᱞᱳ, ᱦᱮᱞᱳ, ᱟᱹᱰᱤ ᱨᱟᱹᱥᱠᱟᱹ ᱠᱷᱚᱵᱚᱨᱤᱧ ᱞᱟᱹᱭᱟᱢ ᱠᱟᱱᱟ, ᱟᱸᱡᱚᱢ ᱫᱟᱢ ᱥᱮ ᱵᱟᱝ? ᱦᱮᱸ, ᱦᱮᱞᱳ᱾ ᱦᱮᱸ, ᱟᱹᱰᱤ ᱨᱟᱹᱥᱠᱟᱹ ᱠᱷᱚᱵᱚᱨ, ᱱᱩᱱᱟᱹᱜ ᱮᱢ ᱠᱩᱥᱤᱜᱼᱟ, ᱱᱩᱱᱟᱹᱜ ᱮᱢ ᱠᱩᱥᱤᱜᱼᱟ ᱛᱮᱦᱮᱧ ᱫᱚ᱾ ᱪᱮᱫ ᱨᱟᱹᱥᱠᱟᱹ ᱠᱷᱚᱵᱚᱨ, ᱪᱮᱫ ᱞᱮᱠᱟᱱᱟ? ᱨᱟᱹᱥᱠᱟᱹ ᱠᱷᱚᱵᱚᱨ ᱟᱸᱡᱚᱢ ᱢᱮ, ᱤᱧ ᱵᱟᱹᱦᱩ ᱪᱷᱩᱨᱤ ᱛᱤᱧ ᱥᱚᱵᱚᱜ ᱜᱚᱡ ᱠᱮᱫᱮᱭᱟ ᱟᱨ ᱟᱞᱟᱝᱟᱜ ᱫᱩᱞᱟᱹᱲ ᱫᱚ ᱱᱤᱛ ᱫᱚ ᱱᱩᱱᱟᱹᱜ ᱦᱮᱥᱮᱡ ᱥᱮᱠᱨᱮᱡ ᱦᱩᱭᱩᱜᱼᱟ, ᱱᱩᱱᱟᱹᱜ ᱨᱟᱹᱥᱠᱟᱹ ᱨᱮᱞᱟᱝ ᱛᱟᱦᱮᱱᱟ, ᱫᱷᱟᱹᱨᱛᱤ ᱴᱩᱰᱟᱹᱝ ᱵᱷᱳᱨ ᱮᱠᱫᱚᱢ ᱦᱮᱥᱮᱡ ᱥᱮᱠᱨᱮᱡ ᱞᱟᱝ ᱛᱟᱦᱮᱱᱟ᱾ ᱤᱧ ᱵᱟᱹᱦᱩ ᱟᱢ ᱠᱷᱟᱹᱛᱤᱨ ᱛᱮ ᱪᱷᱩᱨᱤ ᱛᱤᱧ ᱥᱚᱵᱚᱜ ᱜᱚᱡ ᱠᱮᱫᱮᱭᱟ᱾ ᱪᱮᱫ? ᱟᱢ ᱵᱟᱹᱦᱩ ᱪᱷᱩᱨᱤ ᱛᱮᱢ ᱥᱚᱵᱚᱜ ᱜᱚᱡ ᱠᱮᱫᱮᱭᱟ? ᱦᱮᱸ, ᱦᱮᱸ, ᱪᱮᱫᱟᱜ ᱵᱟᱝ? ᱪᱮᱫᱟᱜ ᱮᱱᱛᱮ ᱟᱢ ᱫᱚ ᱩᱱᱤ ᱠᱷᱟᱹᱛᱤᱨ ᱛᱮ ᱤᱧ ᱴᱷᱮᱱ ᱡᱟᱶᱟᱭᱚᱜ ᱵᱟᱢ ᱢᱮᱱᱮᱫ ᱠᱟᱱ ᱛᱟᱦᱮᱸ ᱠᱟᱱᱟ᱾ ᱟᱢᱮᱢ ᱢᱮᱱᱮᱫ ᱠᱟᱱᱟ ᱦᱤᱨᱚᱢ ᱪᱮᱛᱟᱱ ᱨᱮ ᱵᱟᱹᱧ ᱵᱚᱞᱚᱜᱼᱟ, ᱚᱱᱟᱛᱮᱧ ᱠᱷᱟᱞᱟᱥ ᱜᱚᱫ ᱠᱮᱫᱮᱭᱟ᱾ ᱟᱫᱚ ᱢᱟ ᱱᱤᱛᱚᱜ ᱠᱩᱥᱤ ᱨᱟᱹᱥᱠᱟᱹ ᱛᱮ ᱫᱮᱞᱟ ᱱᱚᱣᱟ ᱵᱟᱠᱷᱳᱞ ᱛᱮ ᱵᱚᱞ ᱛᱟᱞᱟᱝ ᱢᱮ, ᱫᱮᱞᱟ ᱟᱢᱤᱧ ᱟᱹᱜᱩ ᱢᱮ ᱛᱟᱞᱟᱝᱟ᱾ ᱪᱮᱫ, ᱟᱢ ᱵᱟᱹᱦᱩᱢ ᱜᱚᱡ ᱠᱮᱫᱮᱭᱟ? ᱦᱮᱸ᱾ ᱵᱟᱢ ᱫᱟᱭᱟ ᱞᱮᱱᱟ? ᱪᱤᱠᱟᱹᱧ ᱫᱟᱭᱟᱜᱼᱟ? ᱤᱧ ᱫᱚ ᱟᱢ ᱴᱷᱮᱱ ᱫᱩᱞᱟᱹᱲ ᱢᱮᱱᱟᱜ ᱛᱤᱧᱟ, ᱟᱢ ᱴᱷᱮᱱ ᱫᱩᱞᱟᱹᱲ ᱛᱚᱞ ᱟᱠᱟᱱᱟ᱾ ᱪᱮᱫ, ᱟᱢ ᱵᱟᱹᱦᱩ ᱪᱷᱩᱨᱤ ᱛᱮᱢ ᱥᱚᱵᱚᱜ ᱜᱚᱡ ᱠᱮᱫᱮᱭᱟ? ᱦᱮᱸ, ᱥᱚᱵᱚᱜ ᱜᱚᱡ ᱠᱮᱫᱮᱭᱟᱹᱧ ᱤᱧ ᱵᱟᱹᱦᱩ ᱟᱢ ᱠᱷᱟᱹᱛᱤᱨ ᱛᱮ᱾ ᱪᱮᱫᱟᱜ ᱮᱱᱛᱮ ᱟᱞᱟᱝᱟᱜ ᱫᱩᱞᱟᱹᱲ ᱨᱮ ᱛᱷᱚᱲᱟ ᱜᱟᱱ ᱟᱠᱚᱴ ᱛᱟᱦᱮᱸ ᱠᱟᱱᱟ, ᱟᱫᱚ ᱱᱤᱛ ᱫᱚ ᱚᱱᱟ ᱟᱠᱚᱴ ᱫᱚᱧ ᱪᱟᱵᱟ ᱠᱮᱫᱟ᱾ ᱟᱞᱟᱝ ᱚᱱᱟ ᱫᱩᱞᱟᱹᱲ ᱫᱚ ᱯᱩᱨᱟᱹ ᱥᱟᱠᱥᱮᱥᱚᱜ ᱛᱟᱞᱟᱝᱟ ᱟᱨ ᱨᱟᱹᱥᱠᱟᱹ ᱨᱮᱞᱟᱝ ᱛᱟᱦᱮᱱᱟ᱾ ᱟᱢ ᱠᱷᱟᱹᱛᱤᱨ ᱛᱮ ᱤᱧ ᱵᱟᱹᱦᱩ ᱪᱷᱩᱨᱤ ᱛᱮᱧ ᱥᱚᱵᱚᱜ ᱜᱚᱡ ᱠᱮᱫᱮᱭᱟ᱾ ᱤᱧᱮᱢ ᱤᱫᱤᱭᱤᱧᱟ, ᱤᱧᱮᱢ ᱫᱚᱦᱚᱭᱤᱧᱟ, ᱟᱨᱦᱚᱸ ᱟᱢ ᱫᱚ ᱚᱠᱚᱭ ᱠᱩᱲᱤ ᱴᱷᱮᱡ ᱪᱚ ᱚᱱᱠᱟ ᱜᱮᱢ ᱧᱮᱞ ᱠᱩᱥᱤᱜᱼᱟ, ᱚᱠᱚᱭ ᱪᱚ ᱟᱨᱦᱚᱸ ᱢᱚᱡᱽ ᱧᱚᱜ ᱮᱢ ᱧᱮᱞ ᱠᱮᱫᱮᱭᱟ, ᱩᱱᱤ ᱴᱷᱮᱢ ᱧᱮᱞ ᱠᱩᱥᱤᱜᱼᱟ, ᱟᱨᱦᱚᱸ ᱟᱢ ᱫᱚ ᱩᱱᱤ ᱠᱷᱟᱹᱛᱤᱨ ᱛᱮ ᱤᱧᱮᱢ ᱜᱚᱡᱮᱧᱟ᱾ ᱵᱟᱝ, ᱤᱧ ᱫᱚ ᱟᱢ ᱴᱷᱮᱡ ᱫᱚ ᱡᱟᱶᱟᱭ ᱦᱚᱸ ᱵᱟᱹᱧ ᱡᱟᱶᱟᱭᱚᱜᱼᱟ ᱟᱨ ᱪᱟᱞᱟᱣ ᱦᱚᱸ ᱵᱟᱹᱧ ᱪᱟᱞᱟᱜᱼᱟ᱾ ᱟᱨᱮ! ᱟᱢ ᱫᱚ ᱟᱹᱰᱤ ᱱᱤᱨᱢᱟᱭᱟ ᱵᱟᱵᱟ ᱦᱚᱲ ᱠᱟᱱᱟᱢ᱾ ᱟᱯᱮ ᱫᱚ ᱵᱟᱵᱟ ᱦᱚᱲ ᱫᱚ ᱟᱭᱳ ᱛᱮᱜᱮ ᱵᱟᱯᱮ ᱵᱤᱜᱼᱟ, ᱛᱤᱥ ᱦᱚᱸ, ᱛᱤᱥ ᱦᱚᱸ ᱵᱟᱯᱮ ᱵᱤᱜᱼᱟ᱾ ᱤᱧ ᱫᱚ ᱵᱟᱝ, ᱤᱧ ᱫᱚ ᱤᱱᱟᱹᱜ ᱢᱚᱡᱽ ᱠᱩᱲᱤ ᱦᱤᱱᱟᱹᱧᱟ, ᱤᱱᱟᱹᱜ ᱮᱥᱮᱞ ᱥᱟᱯᱷᱟ ᱠᱩᱲᱤ ᱦᱤᱱᱟᱹᱧᱟ᱾ ᱤᱧ ᱫᱚ ᱤᱧᱟᱹᱜ ᱡᱤᱣᱤ ᱟᱨᱦᱚᱸᱢ ᱜᱚᱡ ᱛᱤᱧ ᱞᱟᱹᱜᱤᱫ? ᱟᱢᱨᱮᱱ ᱟᱭᱳ ᱡᱚᱠᱷᱚᱱᱮᱢ ᱜᱚᱡ ᱠᱮᱫᱮᱭᱟ, ᱵᱟᱢ ᱫᱟᱭᱟᱣᱟᱫᱮᱭᱟ᱾ ᱵᱟᱝ, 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 ᱤᱧ ᱫᱚ ᱛᱤᱥ ᱦᱚᱸ ᱟᱢ ᱴᱷᱮᱡ ᱫᱚ ᱵᱟᱹᱧ ᱪᱟᱞᱟᱜᱼᱟ᱾ ᱱᱚᱣᱟ ᱠᱟᱛᱷᱟ ᱪᱮᱫ ᱮᱢ ᱨᱚᱲ ᱮᱫᱟ? ᱪᱮᱫ ᱮᱢ ᱨᱚᱲ ᱮᱫᱟ? ᱟᱢ ᱠᱷᱟᱹᱛᱤᱨ ᱛᱮ ᱤᱧ ᱵᱟᱹᱦᱩᱧ ᱜᱚᱡ ᱠᱮᱫᱮᱭᱟ ᱟᱨ ᱤᱧ ᱴᱷᱮᱱ ᱵᱟᱢ ᱦᱤᱡᱩᱜᱼᱟ? ᱵᱟᱦ᱾ ᱵᱟᱢ ᱦᱤᱡᱩᱜᱼᱟ? ᱪᱮᱫᱟᱜ ᱱᱚᱣᱟ ᱠᱟᱛᱷᱟᱢ ᱨᱚᱲᱮᱫ ᱠᱟᱱᱟ? ᱪᱮᱫᱟᱜ ᱮᱢ ᱨᱚᱲᱮᱫ ᱠᱟᱱᱟ? ᱞᱟᱦᱟ ᱛᱮᱫᱚᱢ ᱢᱮᱱ ᱠᱮᱫᱟ ᱦᱤᱨᱚᱢ ᱪᱮᱛᱟᱱ ᱨᱮ ᱵᱟᱹᱧ ᱵᱚᱞᱚᱜᱼᱟ, ᱟᱨ ᱱᱤᱛᱚᱜ ᱤᱧ ᱵᱟᱹᱦᱩ ᱟᱢ ᱠᱷᱟᱹᱛᱤᱨ ᱛᱮᱧ ᱜᱚᱡ ᱠᱮᱫᱮᱭᱟ ᱟᱨ ᱤᱧ ᱴᱷᱮᱱ ᱵᱟᱢ ᱦᱤᱡᱩᱜᱼᱟ, ᱵᱟᱢ ᱡᱟᱶᱟᱭᱚᱜᱼᱟ? ᱦᱮᱞᱳ? ᱵᱟᱹᱧ ᱡᱟᱶᱟᱭᱚᱜᱼᱟ᱾ ᱦᱮᱸ, ᱦᱮᱞᱳ? ᱵᱟᱹᱧ ᱡᱟᱶᱟᱭᱚᱜᱼᱟ ᱛᱤᱥ ᱦᱚᱸ᱾ ᱪᱮᱫᱟᱜ? ᱟᱢᱨᱮᱱ ᱟᱭᱳ ᱵᱟᱢ ᱫᱟᱭᱟᱣᱟᱫᱮᱭᱟ, ᱩᱱᱤ ᱪᱷᱩᱨᱤ ᱛᱮᱢ ᱥᱚᱵᱚᱜ ᱜᱚᱡ ᱠᱮᱫᱮᱭᱟ᱾ ᱟᱢ ᱫᱚ ᱟᱹᱰᱤ ᱱᱤᱨᱢᱟᱭᱟ ᱵᱟᱵᱟ ᱦᱚᱲ ᱠᱟᱱᱟᱭᱮᱢ᱾ ᱟᱫᱚ ᱟᱢ ᱠᱷᱟᱹᱛᱤᱨ ᱛᱮᱜᱮ ᱛᱷᱚᱨ, ᱟᱢ ᱠᱷᱟᱹᱛᱤᱨ ᱛᱮᱜᱮᱧ ᱥᱚᱵᱚᱜ ᱜᱚᱡ ᱟᱠᱟᱫᱮᱭᱟ᱾ ᱵᱟᱝ, ᱵᱟᱝ, ᱪᱤᱠᱟᱹᱛᱮ ᱵᱟᱢ ᱫᱟᱭᱟ ᱞᱮᱱᱟ? ᱱᱚᱣᱟ ᱫᱚ ᱪᱮᱫ ᱮᱢ ᱪᱤᱠᱟᱹ ᱦᱚᱪᱚ ᱠᱤᱫᱤᱧᱟ? ᱪᱮᱫ ᱮᱢ ᱪᱤᱠᱟᱹ ᱦᱚᱪᱚ ᱠᱤᱫᱤᱧᱟ? ᱦᱮᱞᱳ, ᱯᱷᱳᱱᱮᱢ ᱫᱚᱦᱚ ᱠᱮᱫᱟ? ᱦᱮᱞᱳ? ᱵᱟᱹᱧ ᱫᱚᱦᱚ ᱠᱟᱜᱼᱟ᱾ ᱦᱮᱞᱳ? ᱱᱤᱛᱚᱜ ᱫᱚᱢ ᱨᱟᱜ ᱜᱩᱡᱩᱜ ᱨᱮᱦᱚᱸ ᱤᱧ ᱫᱚ ᱟᱢ ᱴᱷᱮᱡ ᱫᱚ ᱨᱤᱥᱛᱟ ᱫᱚ ᱵᱟᱹᱧ ᱡᱚᱲᱟᱣᱟ᱾ ᱟᱢ ᱫᱚ ᱧᱮᱞ ᱠᱮᱫ ᱢᱤᱭᱟᱹᱧ᱾ ᱟᱹᱰᱤ, ᱟᱹᱰᱤ ᱵᱟᱹᱲᱤᱡ ᱦᱚᱲ ᱠᱟᱱᱟᱢ ᱟᱢ ᱫᱚ᱾ ᱟᱹᱰᱤ ᱵᱟᱹᱲᱤᱡ ᱦᱚᱲ ᱠᱟᱱᱟᱢ᱾ ᱤᱧ ᱫᱚ ᱟᱢ ᱠᱷᱟᱹᱛᱤᱨ ᱛᱮ ᱤᱧ ᱵᱟᱹᱦᱩᱧ ᱜᱚᱡ ᱠᱮᱫᱮᱭᱟ, ᱟᱨ ᱱᱤᱛᱚᱜ ᱤᱧ ᱴᱷᱮᱱ ᱵᱟᱢ ᱡᱟᱶᱟᱭᱚᱜ ᱠᱟᱱᱟ᱾ ᱩᱱᱟᱹᱜ ᱢᱚᱡᱽ ᱵᱟᱹᱦᱩᱭ ᱛᱟᱦᱮᱸ ᱠᱟᱱ ᱛᱤᱧᱟ, ᱩᱱᱟᱹᱜ ᱤᱧ ᱫᱟᱞᱮ ᱠᱟᱱ ᱛᱟᱦᱮᱸ ᱠᱟᱱᱟ, ᱩᱱᱟᱹᱜ ᱤᱧ ᱛᱷᱟᱯᱟ ᱤᱫᱤ ᱠᱟᱱ ᱛᱟᱦᱮᱱᱟ, ᱫᱟᱞ ᱨᱟᱹᱯᱩᱫ ᱞᱮᱫᱮᱭᱟᱹᱧ, ᱮᱱᱦᱚᱸ ᱵᱟᱭ ᱧᱤᱨ ᱵᱟᱹᱜᱤ ᱠᱟᱣᱫᱤᱧᱟ᱾ ᱟᱨ ᱯᱮᱭᱟ ᱜᱤᱫᱽᱨᱟᱹ ᱢᱮᱱᱟᱜ ᱠᱚ ᱛᱟᱹᱞᱤᱧᱟ, ᱩᱱᱟᱹᱜ ᱢᱚᱡᱽ ᱮ ᱫᱚᱦᱚᱭᱮᱫ ᱠᱚ ᱛᱟᱦᱮᱸ ᱠᱟᱱᱟ, ᱟᱨ ᱱᱤᱛᱚᱜ ᱤᱧ ᱴᱷᱮᱱ ᱵᱟᱢ ᱡᱟᱶᱟᱭᱚᱜ ᱠᱟᱱᱟ᱾ ᱱᱚᱣᱟ ᱫᱚ ᱪᱮᱫ ᱤᱧ ᱪᱤᱠᱟᱹ ᱠᱮᱫᱟ? ᱱᱚᱜᱼᱚᱭ ᱱᱚᱝᱠᱟᱱᱟᱯᱮ ᱠᱩᱲᱤ ᱦᱚᱯᱚᱱ, ᱱᱚᱜᱼᱚᱭ ᱱᱚᱝᱠᱟᱱᱟᱯᱮ ᱠᱩᱲᱤ ᱦᱚᱯᱚᱱ, ᱫᱩᱞᱟᱹᱲ ᱫᱚ ᱵᱟᱢ ᱧᱮᱞ ᱴᱷᱤᱠ ᱞᱮᱫᱟ᱾ ᱤᱧ ᱫᱚ ᱟᱢ ᱠᱷᱟᱹᱛᱤᱨ ᱛᱮ ᱤᱧ ᱵᱟᱹᱦᱩᱧ ᱜᱚᱡ ᱠᱮᱫᱮᱭᱟ᱾ ᱤᱧᱤᱧ ᱜᱚᱡᱚᱜᱼᱟ, ᱤᱧᱤᱧ ᱜᱚᱡᱚᱜᱼᱟ᱾ ᱵᱟᱝ, ᱡᱩᱫᱤ ᱤᱧᱤᱧ ᱜᱚᱡᱚᱜ ᱠᱷᱟᱱ, ᱩᱱᱤ ᱟᱭᱳᱣᱟᱜ ᱫᱚ ᱪᱮᱫ ᱪᱤᱠᱟᱹᱜ ᱛᱟᱭᱟ? ᱤᱧ ᱵᱟᱹᱦᱩᱭ ᱢᱮᱱ ᱦᱚᱴᱚ ᱠᱟᱹᱫᱤᱧᱟ, ᱤᱧ ᱢᱟ ᱤᱧᱟᱹᱜ ᱡᱤᱣᱤᱢ ᱱᱚᱥᱴᱚᱭᱮᱫ ᱠᱟᱱᱟ, ᱢᱟ ᱜᱤᱫᱽᱨᱟᱹ ᱧᱮᱞ ᱠᱚᱢ ᱟᱨ ᱢᱚᱡᱽ ᱛᱮ ᱛᱟᱦᱮᱱ ᱯᱮ, ᱜᱤᱫᱽᱨᱟᱹ ᱧᱮᱧᱮᱞ ᱫᱚ ᱤᱧᱟᱹᱜ ᱡᱤᱢᱢᱟᱹ ᱫᱟᱨᱤ ᱠᱟᱱᱟ᱾ ᱛᱮᱦᱮᱧᱤᱧ ᱪᱮᱫ ᱠᱮᱫᱟ, ᱟᱯᱱᱟᱨ ᱨᱮᱱ ᱵᱟᱹᱦᱩ ᱫᱚᱠᱚ ᱡᱟᱦᱟᱸ ᱞᱮᱠᱟᱱ ᱜᱮ, ᱩᱱᱠᱩ ᱴᱷᱮᱱ ᱜᱮ ᱫᱩᱞᱟᱹᱲ ᱛᱮ ᱛᱟᱦᱮᱱ ᱦᱩᱭᱩᱜᱼᱟ᱾ ᱩᱱᱠᱩ ᱠᱷᱟᱹᱛᱤᱨ ᱛᱮ ᱡᱮ ᱮᱴᱟᱜ ᱠᱩᱲᱤ ᱠᱷᱟᱹᱛᱤᱨ ᱛᱮ ᱟᱯᱱᱟᱨ ᱜᱚᱜᱚ ᱦᱚᱲ, ᱟᱯᱱᱟᱨ ᱨᱮᱱ ᱚᱲᱟᱜ ᱦᱚᱲ ᱫᱟᱞ ᱠᱚ, ᱛᱚᱞ ᱠᱚ, ᱜᱚᱡ ᱠᱚᱫᱚ ᱮᱠᱫᱚᱢ ᱢᱚᱴᱷᱮ ᱵᱟᱝ ᱴᱷᱤᱠᱟ᱾ ᱞᱟᱥ ᱨᱮᱢ ᱛᱟᱞᱟ ᱴᱟᱺᱰᱤᱜᱼᱟ ᱤᱧ ᱞᱮᱠᱟ᱾ ᱚᱠᱟᱛᱤᱧ ᱪᱟᱞᱟᱜᱼᱟ? ᱚᱠᱚᱭ ᱴᱷᱮᱱᱤᱧ ᱞᱟᱹᱭᱟ? ᱱᱤᱛᱚᱜ ᱤᱧᱟᱹᱜ ᱪᱷᱤ ᱵᱟᱝ ᱟᱹᱫᱤᱧᱟ᱾ ᱟᱯᱱᱟᱨ ᱨᱮᱱ ᱵᱟᱹᱦᱩ, ᱟᱯᱱᱟᱨ ᱨᱮᱱ ᱵᱟᱹᱦᱩ ᱫᱩᱞᱟᱹᱲ ᱠᱚ ᱦᱩᱭᱩᱜᱼᱟ᱾ ᱡᱟᱦᱟᱸ ᱞᱮᱠᱟᱱ ᱜᱮ ᱩᱱᱠᱩ ᱜᱷᱟᱨᱚᱸᱡᱽ ᱠᱚ ᱪᱟᱞᱟᱣᱮᱫ ᱠᱟᱱᱟ, ᱟᱵᱚᱣᱟᱜ ᱜᱷᱟᱨᱚᱸᱡᱽ ᱠᱚ ᱪᱟᱞᱟᱣᱮᱫ ᱠᱟᱱᱟ, ᱵᱟᱵᱟ ᱦᱚᱲ ᱚᱠᱟ ᱥᱮᱫ ᱪᱚ ᱠᱟᱹᱢᱤ ᱵᱚᱱ ᱪᱟᱞᱟᱜᱼᱟ ᱜᱚᱜᱚ ᱦᱚᱲ, ᱜᱤᱫᱟᱹᱨ ᱯᱤᱫᱟᱹᱨ ᱠᱚ ᱧᱮᱞ ᱥᱟᱢᱵᱲᱟᱣᱮᱫ ᱠᱚᱣᱟ, ᱩᱱᱠᱩ ᱠᱚ ᱪᱟᱞᱟᱣ ᱵᱟᱱᱟᱣᱮᱫ ᱠᱚᱣᱟ, ᱥᱟᱱᱟᱢᱟᱜ ᱠᱟᱹᱢᱤ ᱜᱚᱜᱚ ᱦᱚᱲ ᱠᱚ ᱥᱟᱢᱵᱲᱟᱣᱮᱫ ᱠᱟᱱᱟ᱾ ᱢᱮᱱᱠᱷᱟᱱ ᱟᱵᱚ ᱠᱟᱹᱢᱤ ᱥᱮ ᱚᱠᱟ ᱥᱮᱫ ᱪᱚᱵᱚᱱ ᱪᱟᱞᱟᱜ ᱠᱟᱱᱟ, ᱚᱠᱟ ᱠᱩᱲᱤ ᱨᱮᱪᱚ ᱵᱚᱱ ᱧᱮᱞ ᱠᱩᱥᱤ ᱞᱮᱱᱠᱷᱟᱱ, ᱮᱴᱟᱜ ᱠᱩᱲᱤ ᱨᱮᱢ ᱧᱮᱞ ᱠᱩᱥᱤ ᱞᱮᱱᱠᱷᱟᱱ, ᱜᱚᱜᱚ ᱦᱚᱲ ᱫᱚ ᱥᱩᱞᱩᱠ ᱛᱮ ᱵᱟᱢ ᱫᱚᱦᱚᱭᱮᱭᱟ, ᱩᱱᱤ ᱴᱷᱮᱱ ᱨᱚᱲ ᱦᱚᱸ ᱵᱟᱢ ᱨᱚᱲᱟ, ᱩᱱᱤ ᱴᱷᱮᱱ ᱞᱟᱸᱫᱟ ᱦᱚᱸ ᱵᱟᱢ ᱞᱟᱸᱫᱟᱭᱟ, ᱩᱱᱤ ᱥᱩᱞᱩᱠ ᱛᱮ ᱵᱟᱢ ᱫᱚᱦᱚᱭᱮᱭᱟ, ᱧᱩ ᱵᱩᱞ ᱠᱟᱛᱮ ᱠᱟᱡᱟᱠ ᱮᱢ ᱫᱟᱞᱮᱭᱟ᱾ ᱱᱚᱣᱟ ᱫᱚ ᱟᱹᱰᱤ ᱢᱟᱨᱟᱝ ᱵᱷᱩᱞ ᱠᱟᱱᱟ᱾ ᱮᱴᱟᱜ ᱠᱩᱲᱤ ᱠᱷᱟᱹᱛᱤᱨ ᱟᱯᱱᱟᱨ ᱨᱮᱱ ᱜᱚᱜᱚ ᱦᱚᱲ ᱫᱟᱞ ᱠᱚ, ᱞᱟᱜᱟ ᱠᱚ ᱢᱚᱴᱷᱮ ᱵᱟᱝ ᱴᱷᱤᱠᱟ᱾ ᱛᱮᱦᱮᱧᱤᱧ ᱵᱟᱰᱟᱭ ᱠᱮᱫᱟ, ᱛᱮᱦᱮᱧᱤᱧ ᱥᱩᱫᱷᱟᱹᱨ ᱮᱱᱟ᱾ ᱟᱫᱚ ᱵᱟᱹᱲᱤᱡ ᱢᱟᱧ ᱵᱟᱹᱲᱤᱡ ᱠᱮᱫᱟ᱾ ᱤᱧ ᱞᱮᱠᱟ ᱫᱤᱥᱚᱢ ᱨᱮᱱ ᱦᱚᱲ ᱱᱚᱝᱠᱟ ᱟᱞᱚᱯᱮ ᱵᱟᱹᱲᱤᱡᱟ, ᱮᱠᱫᱚᱢ ᱢᱚᱴᱷᱮ ᱟᱞᱚᱯᱮ ᱵᱟᱹᱲᱤᱡᱟ᱾ ᱟᱯᱱᱟᱨ ᱨᱮᱱ ᱚᱲᱟᱜ ᱦᱚᱲ ᱫᱩᱞᱟᱹᱲ ᱠᱚ ᱦᱩᱭᱩᱜᱼᱟ᱾ ᱟᱯᱱᱟᱨ ᱨᱮᱱ ᱚᱲᱟᱜ ᱦᱚᱲ ᱫᱚ ᱡᱟᱦᱟᱸ ᱞᱮᱠᱟ ᱜᱮ ᱮᱴᱟᱜ ᱠᱩᱲᱤ ᱠᱷᱟᱹᱛᱤᱨ ᱛᱮ ᱛᱤᱥ ᱦᱚᱸ ᱟᱯᱱᱟᱨ ᱨᱮᱱ ᱚᱲᱟᱜ ᱦᱚᱲ ᱟᱞᱚᱯᱮ ᱵᱟᱹᱲᱤᱡ ᱠᱚ ᱛᱟᱵᱚᱱᱟ, ᱮᱠᱫᱚᱢ ᱟᱞᱚᱯᱮ ᱵᱟᱹᱲᱤᱡ ᱠᱚ ᱛᱟᱵᱚᱱᱟ᱾ ᱢᱮᱱᱟᱠᱚ ᱠᱟᱬᱟ ᱦᱚᱲ ᱫᱚ ᱢᱤᱫ ᱫᱚᱢ ᱜᱮ ᱴᱷᱮᱸᱜᱟᱭ ᱟᱫᱟ, ᱟᱨᱮ ᱧᱟᱢ ᱨᱩᱣᱟᱹᱲ ᱞᱮᱠᱷᱟᱡ ᱟᱨ ᱵᱟᱭ ᱟᱫᱟ, ᱮᱠᱫᱚᱢ ᱟᱡ ᱫᱩᱲᱩᱵ ᱴᱷᱮᱡ ᱜᱮ ᱫᱚᱦᱚᱭᱟ᱾ ᱚᱱᱠᱟ ᱜᱮ ᱡᱟ ᱦᱩᱭᱩᱜ ᱢᱟ ᱦᱩᱭᱮᱱ, ᱮᱴᱟᱜ ᱠᱩᱲᱤ ᱠᱷᱟᱹᱛᱤᱨ ᱛᱮ ᱟᱯᱱᱟᱨ ᱟᱭᱳ ᱦᱚᱲ, ᱟᱯᱱᱟᱨ ᱚᱲᱟᱜ ᱦᱚᱲ, ᱢᱮᱛᱟᱜ ᱢᱮ ᱟᱯᱱᱟᱨ ᱵᱟᱹᱦᱩ, ᱛᱤᱥ ᱦᱚᱸ ᱟᱞᱚᱯᱮ ᱫᱟᱞ ᱠᱚᱣᱟ, ᱛᱤᱥ ᱦᱚᱸ ᱟᱞᱚᱯᱮ ᱞᱟᱜᱟ ᱠᱚᱣᱟ, ᱛᱤᱥ ᱦᱚᱸ ᱟᱞᱚᱯᱮ ᱦᱟᱲᱦᱟᱫ ᱟᱠᱚᱣᱟ᱾ ᱩᱱᱤ ᱜᱮ ᱪᱚᱴ ᱨᱮᱱ ᱥᱤᱥᱤᱨᱡᱟᱹᱣ ᱮ ᱡᱤᱢᱟᱹᱣ ᱟᱠᱟᱫ ᱢᱮᱭᱟ, ᱟᱛᱳ ᱥᱚᱢᱟᱡᱽ ᱨᱮᱱ ᱦᱚᱲ ᱠᱚ ᱡᱤᱢᱟᱹᱣ ᱟᱠᱟᱫ ᱢᱮᱭᱟ᱾ ᱟᱛᱳ ᱥᱚᱢᱟᱡᱽ ᱛᱟᱞᱟ ᱨᱮᱵᱚᱱ ᱠᱤᱨᱭᱟᱹᱜ ᱠᱟᱱᱟ, ᱡᱟᱝ ᱦᱚᱸ ᱡᱟᱝ, ᱛᱚᱨᱚᱡ ᱦᱚᱸ ᱛᱚᱨᱚᱡ ᱠᱚ ᱡᱤᱢᱟᱹᱣ ᱟᱠᱟᱫ ᱵᱚᱱᱟ᱾ ᱩᱱᱤ ᱠᱟᱱ ᱜᱮᱭᱟ ᱟᱥᱚᱞ ᱵᱟᱹᱦᱩ ᱫᱚ, ᱟᱨ ᱩᱱᱤ ᱠᱟᱱ ᱜᱮᱭᱟ ᱫᱩᱠ ᱥᱩᱠ ᱨᱮᱱ ᱵᱟᱹᱦᱩ ᱫᱚ, ᱩᱱᱤ ᱠᱟᱱ ᱜᱮᱭᱟ ᱜᱚᱲᱚ ᱮᱢᱚᱜ ᱵᱟᱹᱦᱩ ᱫᱚ, ᱩᱱᱤ ᱜᱮ ᱫᱩᱞᱟᱹᱲᱟ᱾ ᱤᱧ ᱪᱮᱫ ᱠᱮᱫᱟ ᱫᱤᱥᱚᱢ ᱨᱮᱱ ᱠᱚ, ᱮᱴᱟᱜ ᱠᱩᱲᱤ ᱠᱷᱟᱹᱛᱤᱨ ᱛᱮ ᱛᱤᱥ ᱦᱚᱸ ᱟᱯᱱᱟᱨ ᱨᱮᱱ ᱚᱲᱟᱜ ᱦᱚᱲ ᱟᱞᱚᱯᱮ ᱦᱟᱲᱦᱟᱫ ᱟᱠᱚᱣᱟ ᱟᱨ ᱟᱞᱚᱯᱮ ᱞᱟᱜᱟ ᱠᱚᱣᱟ, ᱟᱞᱚᱯᱮ ᱫᱟᱞ ᱠᱚᱣᱟ᱾ ᱪᱮᱫ ᱤᱧ ᱪᱤᱠᱟᱹᱭᱟ? ᱡᱟ ᱦᱩᱭᱩᱜ ᱢᱟ ᱦᱩᱭᱮᱱ᱾ ᱪᱮᱫ ᱤᱧ ᱪᱤᱠᱟᱹᱭᱟ? ᱤᱧ ᱯᱟᱜᱽᱞᱟ ᱞᱮᱠᱟᱧ ᱵᱩᱡᱷᱟᱹᱣᱮᱫ ᱠᱟᱱᱟ᱾ ᱜᱟᱛᱮ ᱠᱚ, ᱡᱟᱭᱜᱟ ᱡᱟᱭᱜᱟ ᱛᱮ ᱤᱭᱩᱴᱩᱵᱽ ᱨᱮᱵᱚᱱ ᱧᱮᱞᱮᱫ ᱠᱟᱱᱟ, ᱟᱹᱰᱤ ᱡᱟᱭᱜᱟ ᱨᱮ ᱮᱴᱟᱜ ᱠᱩᱲᱤ ᱠᱷᱟᱹᱛᱤᱨ ᱟᱠᱚᱨᱮᱱ ᱚᱲᱟᱜ ᱦᱚᱲ, ᱢᱮᱛᱟᱜ ᱢᱮ ᱟᱠᱚᱨᱮᱱ ᱵᱟᱹᱦᱩ ᱵᱮᱥ ᱥᱩᱞᱩᱠ ᱠᱚ ᱫᱚᱦᱚᱭᱮᱫ ᱠᱚᱣᱟ, ᱚᱠᱚᱭ ᱪᱚᱠᱚ ᱜᱚᱡ ᱩᱛᱟᱹᱨᱮᱫ ᱠᱚᱣᱟ, ᱚᱠᱚᱭ ᱪᱚᱠᱚ ᱫᱟᱞᱮᱫ ᱠᱚᱣᱟ, ᱚᱠᱚᱭ ᱪᱚ ᱪᱮᱫ ᱪᱚ, ᱚᱠᱚᱭ ᱪᱚ ᱠᱤᱪᱨᱤᱡ ᱠᱷᱟᱹᱰᱩᱣᱟᱹᱜ ᱵᱟᱠᱚ ᱠᱤᱨᱤᱧ ᱠᱚᱣᱟ, ᱥᱩᱞᱩᱠ ᱛᱮ ᱵᱟᱠᱚ ᱫᱚᱦᱚ ᱠᱚᱣᱟ ᱮᱴᱟᱜ ᱠᱩᱲᱤ ᱠᱷᱟᱹᱛᱤᱨ᱾ ᱪᱟᱦᱮ ᱫᱚ ᱠᱚᱲᱟ ᱥᱮ ᱠᱩᱲᱤ, ᱥᱮ ᱠᱩᱲᱤ ᱦᱚᱸ, ᱢᱮᱛᱟᱜ ᱢᱮ ᱮᱴᱟᱜ ᱠᱚᱲᱟ ᱴᱷᱮᱱᱮᱢ ᱫᱩᱞᱟᱹᱲ ᱠᱮᱫᱟ, ᱟᱯᱱᱟᱨ ᱡᱟᱶᱟᱭ ᱛᱟᱦᱮᱱ ᱛᱩᱞᱩᱡ ᱮᱴᱟᱜ ᱠᱚᱲᱟ ᱴᱷᱮᱱᱮᱢ ᱫᱩᱞᱟᱹᱲ ᱞᱮᱠᱷᱟᱡ, ᱟᱯᱱᱟᱨ ᱵᱟᱵᱟ ᱦᱚᱲ ᱴᱷᱮᱱ ᱥᱤᱵᱤᱞ ᱛᱮᱫᱚ ᱛᱤᱥ ᱦᱚᱸ ᱵᱟᱢ ᱜᱟᱞᱢᱟᱨᱟᱜᱼᱟ, ᱩᱱᱤ ᱴᱷᱮᱱ ᱢᱚᱡᱽ ᱛᱮ ᱵᱟᱢ ᱨᱚᱲ ᱞᱟᱸᱫᱟᱭᱟ, ᱢᱚᱡᱽ ᱛᱮ ᱵᱟᱢ ᱛᱟᱦᱮᱱᱟ, ᱜᱤᱫᱽᱨᱟᱹ ᱦᱚᱸ ᱵᱟᱢ ᱫᱩᱞᱟᱹᱲ ᱠᱚᱣᱟ, ᱵᱟᱵᱟ ᱦᱚᱲ ᱢᱟ ᱵᱟᱢ ᱫᱩᱞᱟᱹᱲ, ᱜᱤᱫᱽᱨᱟᱹ ᱦᱚᱸ ᱵᱟᱢ ᱫᱩᱞᱟᱹᱲ ᱠᱚᱣᱟ᱾ ᱪᱮᱫᱟᱜ ᱟᱢᱟᱜ ᱢᱚᱱᱮ ᱫᱚ ᱮᱴᱟᱜ ᱠᱚᱲᱟ ᱴᱷᱮᱱ ᱪᱟᱞᱟᱣ ᱟᱠᱟᱱ ᱛᱟᱢᱟ᱾ ᱮᱱᱛᱮ ᱱᱚᱝᱠᱟᱱ ᱛᱮ ᱟᱵᱚᱣᱟᱜ ᱜᱷᱟᱨᱚᱸᱡᱽ ᱫᱚ ᱵᱟᱹᱲᱤᱡᱚᱜ ᱠᱟᱱᱟ, ᱮᱠᱫᱚᱢ ᱵᱟᱹᱲᱤᱡᱚᱜ ᱠᱟᱱ ᱛᱟᱵᱚᱱᱟ᱾ ᱟᱫᱚ ᱚᱱᱟ ᱤᱭᱟᱹ ᱛᱮᱜᱮ ᱱᱚᱣᱟ ᱥᱚᱨᱴ ᱯᱷᱤᱞᱢ ᱵᱮᱱᱟᱣ ᱠᱟᱱᱟ, ᱚᱠᱟ ᱫᱚ ᱫᱤᱥᱚᱢ ᱨᱮ ᱪᱟᱞᱟᱜ ᱠᱟᱱ, ᱚᱠᱟ ᱧᱮᱞᱚᱜᱚᱜ ᱠᱟᱱ ᱯᱷᱤᱞᱢ, ᱥᱚᱨᱴ ᱯᱷᱤᱞᱢ ᱠᱚᱫᱚ ᱥᱮ ᱥᱮᱨᱮᱧ ᱠᱚᱫᱚ ᱚᱠᱟᱴᱟᱜ ᱦᱩᱭᱩᱜ ᱠᱟᱱᱟ, ᱚᱱᱟ ᱠᱚᱜᱮ ᱤᱭᱩᱴᱩᱵᱽ ᱵᱟᱞᱟ ᱫᱚᱠᱚ ᱵᱮᱱᱟᱣᱮᱫ ᱠᱟᱱᱟ ᱥᱮ ᱟᱞᱮ ᱦᱚᱸᱞᱮ ᱵᱮᱱᱟᱣᱮᱫ ᱠᱟᱱᱟ, ᱚᱠᱟᱴᱟᱜ ᱫᱩᱱᱤᱭᱟᱹ ᱨᱮ ᱪᱟᱞᱟᱜ ᱠᱟᱱ᱾ ᱟᱨ ᱱᱚᱣᱟ ᱪᱮᱫ ᱞᱮᱠᱟ ᱛᱮᱵᱚᱱ ᱨᱚᱠᱟᱣᱟ? ᱡᱮ ᱱᱚᱣᱟ ᱥᱚᱨᱴ ᱯᱷᱤᱞᱢ ᱛᱮ ᱪᱮᱪᱮᱫ ᱟᱜ ᱵᱚᱱ ᱧᱮᱞᱮᱫ ᱠᱟᱱᱟ ᱡᱮ ᱮᱴᱟᱜ ᱠᱩᱲᱤ ᱠᱷᱟᱹᱛᱤᱨ ᱛᱮ ᱥᱮ ᱮᱴᱟᱜ ᱠᱚᱲᱟ ᱠᱷᱟᱹᱛᱤᱨ ᱛᱮ ᱟᱢ ᱨᱮᱱ ᱦᱚᱲᱮᱢ ᱵᱟᱹᱲᱤᱡ ᱤᱫᱤ ᱠᱟᱱ ᱠᱷᱟᱡ, ᱱᱚᱣᱟ ᱨᱮᱫᱚ ᱪᱚᱴ ᱨᱮᱱ ᱥᱤᱥᱤᱨᱡᱟᱹᱣᱤᱡ ᱥᱮᱫ ᱠᱷᱚᱡ ᱦᱚᱸ ᱵᱷᱚᱨ ᱫᱚ ᱵᱟᱹᱱᱩᱜᱼᱟ᱾ ᱩᱱᱤ ᱴᱷᱮᱱ ᱠᱷᱚᱱ ᱦᱚᱸ ᱥᱟᱨᱟᱯ ᱢᱮᱱᱟᱜᱼᱟ, ᱟᱨ ᱟᱛᱳ ᱴᱚᱞᱟ ᱨᱮᱱ ᱦᱚᱲ ᱴᱷᱮᱡ ᱦᱚᱸ ᱥᱟᱨᱟᱯ ᱢᱮᱱᱟᱜᱼᱟ, ᱟᱨ ᱥᱚᱢᱟᱡᱽ ᱥᱮᱫ ᱠᱷᱚᱱ ᱦᱚᱸ ᱥᱟᱨᱟᱯ ᱵᱚᱱ ᱧᱟᱢᱟ᱾ ᱢᱮᱱᱠᱷᱟᱱ ᱚᱠᱚᱭᱴᱟᱜ ᱟᱢᱮ ᱮᱢ ᱠᱟᱜ ᱢᱮ ᱪᱚᱴ ᱨᱮᱱ ᱥᱤᱥᱤᱨᱡᱟᱹᱣᱤᱡ ᱥᱮ ᱟᱛᱳ ᱴᱚᱞᱟ ᱨᱮᱱ ᱦᱚᱲ ᱟᱢᱮ ᱡᱤᱢᱟᱹᱣ ᱠᱟᱜ ᱢᱮ, ᱩᱱᱤ ᱴᱷᱮᱱ ᱜᱮ ᱫᱩᱞᱟᱹᱲ ᱛᱮ ᱛᱟᱦᱮᱱ ᱢᱮ᱾ ᱪᱟᱦᱮ ᱫᱚᱭ ᱢᱚᱡᱽ, ᱪᱟᱦᱮ ᱫᱚᱭ ᱵᱟᱹᱲᱤᱡ, ᱪᱟᱦᱮ ᱫᱚᱭ ᱡᱟᱦᱟᱸ ᱞᱮᱠᱟᱱ, ᱩᱱᱤ ᱴᱷᱮᱱ ᱜᱮ ᱫᱩᱞᱟᱹᱲ ᱛᱮ ᱛᱟᱦᱮᱱ ᱢᱮ᱾ ᱟᱨ ᱩᱱᱤ ᱛᱟᱵᱮᱱ ᱜᱮ ᱱᱚᱣᱟ ᱫᱷᱟᱹᱨᱛᱤ ᱴᱩᱰᱟᱹᱝ ᱵᱷᱳᱨ ᱜᱷᱟᱨᱚᱸᱡᱽ ᱫᱚ ᱢᱚᱡᱽ ᱟᱨ ᱱᱟᱯᱟᱭ ᱵᱮᱱ ᱵᱮᱱᱟᱣ ᱨᱟᱠᱟᱵ ᱫᱟᱲᱮᱭᱟᱜᱼᱟ᱾ ᱟᱫᱚ ᱱᱚᱣᱟ ᱥᱚᱨᱴ ᱯᱷᱤᱞᱢ ᱯᱮ ᱠᱩᱥᱤᱭᱟᱜ ᱠᱟᱱ ᱠᱷᱟᱱ ᱟᱯᱮ ᱨᱮᱱ ᱜᱟᱛᱮ ᱠᱚᱦᱚᱸ ᱯᱮ ᱥᱮᱭᱟᱨ ᱫᱟᱲᱮᱭᱟᱠᱚᱣᱟ᱾ ᱟᱨ ᱦᱩᱭ ᱫᱟᱲᱮᱭᱟᱜ ᱠᱷᱟᱡ ᱯᱮ ᱞᱟᱭᱤᱠ ᱠᱷᱟᱡ ᱟᱨ ᱢᱚᱡᱽ ᱦᱩᱭᱩᱜᱼᱟ, ᱞᱟᱭᱤᱠ ᱠᱟᱜ ᱯᱮ᱾ ᱟᱨ ᱵᱟᱯᱮ ᱠᱩᱥᱤᱭᱟᱜ ᱠᱟᱱ ᱠᱷᱟᱡ ᱟᱨ ᱵᱟᱯᱮ ᱞᱟᱭᱤᱠ ᱨᱮᱦᱚᱸ ᱵᱟᱹᱧ ᱢᱚᱱ ᱫᱩᱠᱩᱜᱼᱟ᱾ ᱢᱮᱱᱠᱷᱟᱱ ᱚᱠᱟᱴᱟᱜ ᱥᱚᱢᱟᱡᱽ ᱨᱮ ᱞᱤᱧ ᱧᱮᱞᱮᱫ ᱠᱟᱱ, ᱚᱱᱟ ᱞᱤᱧ ᱵᱮᱱᱟᱣ ᱠᱮᱫᱟ ᱡᱮ ᱮᱴᱟᱜ ᱠᱩᱲᱤ ᱠᱷᱟᱹᱛᱤᱨ ᱟᱯᱱᱟᱨ ᱨᱮᱱ ᱵᱟᱹᱦᱩ ᱟᱞᱚᱵᱚᱱ ᱵᱟᱹᱲᱤᱡ ᱠᱚᱢᱟ, ᱥᱮ ᱠᱩᱲᱤ ᱦᱚᱸ ᱮᱴᱟᱜ ᱠᱚᱲᱟ ᱠᱷᱟᱹᱛᱤᱨ ᱛᱮ ᱟᱯᱱᱟᱨ ᱨᱮᱱ ᱡᱟᱶᱟᱭ ᱟᱞᱚᱵᱚᱱ ᱵᱟᱹᱲᱤᱡ ᱠᱚᱢᱟ᱾ ᱪᱮᱫᱟᱜ ᱤᱭᱩᱴᱩᱵᱽ ᱨᱮ ᱚᱱᱟ ᱜᱮᱵᱚᱱ ᱧᱮᱞᱮᱫ ᱠᱟᱱᱟ, ᱚᱱᱟ ᱛᱮᱜᱮ ᱱᱚᱣᱟ ᱥᱚᱨᱴ ᱯᱷᱤᱞᱢ ᱞᱤᱧ ᱵᱮᱱᱟᱣ ᱠᱟᱫᱟ᱾ ᱢᱟ ᱛᱚᱵᱮ ᱥᱟᱱᱟᱢ ᱫᱤᱥᱚᱢ ᱨᱮᱱ ᱧᱮᱧᱮᱞᱤᱭᱟᱹ ᱠᱚ ᱟᱹᱰᱤ ᱢᱟᱱᱚᱛ ᱡᱚᱦᱟᱨ, ᱟᱨ ᱟᱹᱰᱤ ᱢᱚᱡᱽ ᱱᱚᱣᱟ ᱥᱚᱨᱴ ᱯᱷᱤᱞᱢ ᱮᱦᱚᱵ ᱠᱷᱚᱱ ᱢᱩᱪᱟᱹᱫ ᱫᱷᱟᱹᱨᱤᱡ ᱯᱮ ᱧᱮᱞ ᱠᱟᱜ ᱛᱮ ᱟᱹᱰᱤ ᱟᱹᱰᱤ ᱥᱟᱨᱦᱟᱣ, ᱟᱹᱰᱤ ᱥᱟᱨᱦᱟᱣ᱾ ᱢᱟ ᱡᱚᱛᱚ ᱠᱚ ᱡᱚᱦᱟᱨ᱾